ᱯᱟᱹᱦᱤᱞ ᱯᱟᱴ, ᱯᱚᱯᱚᱨᱪᱟᱨᱤᱡ ᱯᱩᱛᱷᱤ ᱠᱷᱚᱱᱟᱜ᱾ ᱟᱹᱣᱲᱤᱭᱟᱜ ᱠᱚ ᱨᱮᱭᱟᱜ ᱟᱹᱣᱲᱤᱭᱟᱜ᱾ ᱯᱚᱯᱚᱨᱪᱟᱨᱤᱡ ᱮ ᱢᱮᱱ ᱮᱫᱟ, ᱟᱹᱣᱲᱤᱭᱟᱜ ᱠᱚ ᱨᱮᱭᱟᱜ ᱟᱹᱣᱲᱤᱭᱟᱜ ᱜᱮ, ᱡᱚᱛᱚ ᱜᱮ ᱟᱹᱣᱲᱤᱭᱟᱜ᱾ ᱱᱚᱝᱠᱟ ᱫᱚ ᱮᱱᱛᱮᱫ ᱦᱩᱭᱩᱜ ᱠᱟᱱᱟ ᱡᱮ ᱢᱤᱫ ᱦᱚᱲ ᱚᱠᱚᱭ ᱟᱹᱠᱤᱞ ᱵᱤᱰᱟᱹᱣ ᱟᱨ ᱦᱟᱴᱪᱩᱴᱤ ᱥᱟᱞᱟᱜ ᱮ ᱠᱟᱛᱷᱟᱣᱮ ᱟᱠᱟᱱ, ᱟᱭᱟᱜ ᱵᱟᱠᱷᱨᱟ ᱫᱚ ᱱᱚᱝᱠᱟᱱ ᱜᱮ ᱢᱤᱫ ᱦᱚᱲ ᱥᱚᱯᱚᱨᱚᱫ ᱟᱛᱮ ᱦᱩᱭᱩᱜ ᱛᱟᱭᱟ, ᱚᱠᱚᱭᱟᱜ ᱚᱱᱟ ᱞᱟᱹᱜᱤᱫ ᱪᱮᱫ ᱜᱮ ᱵᱟᱭ ᱪᱤᱠᱟᱹᱣᱟᱠᱟᱱ᱾ ᱱᱚᱣᱟ ᱦᱚᱸ ᱟᱹᱣᱲᱤᱭᱟᱜ ᱟᱨ ᱢᱟᱨᱟᱝ ᱵᱮᱦᱚᱠ ᱠᱟᱱᱟ᱾ ᱮᱱᱛᱮ ᱪᱮᱫ ᱵᱟᱨᱯᱷᱟᱭ ᱦᱩᱭᱩᱜ ᱛᱟᱭᱟ? ᱩᱱᱤ ᱫᱚ ᱟᱭᱟᱜ ᱥᱟᱱᱟᱢ ᱠᱟᱛᱷᱟᱣᱟᱜ ᱟᱨ ᱠᱩᱨᱩᱢᱩᱴᱩ ᱧᱩᱛᱩᱢ ᱛᱮ ᱚᱱᱟ ᱥᱤᱧ ᱪᱟᱸᱫᱚ ᱨᱟᱛ ᱞᱟᱛᱟᱨ ᱨᱮᱭᱮ ᱥᱟᱦᱟᱣ ᱟᱠᱟᱱ᱾ ᱠᱟᱛᱷᱟᱣ ᱨᱮᱭᱟᱜ ᱩᱱᱤᱭᱟᱜ ᱥᱟᱱᱟᱢ ᱫᱤᱱ ᱠᱚ, ᱩᱱᱤᱭᱟᱜ ᱥᱟᱱᱟᱢ ᱫᱟᱸᱫ ᱠᱚ ᱟᱨ ᱞᱩᱛᱩᱜ ᱞᱩᱛᱩᱜ ᱧᱤᱫᱟᱹ ᱠᱚ ᱫᱚ ᱪᱮᱫ ᱯᱚᱲᱦᱟ? ᱱᱚᱣᱟ ᱦᱚᱸ ᱟᱹᱣᱲᱤᱭᱟᱜ ᱜᱮᱭᱟ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱥᱚᱨᱮ ᱥᱟᱨᱦᱟᱣ ᱢᱟ᱾ ᱫᱚᱥᱟᱨ ᱯᱟᱴ, ᱠᱚᱞᱚᱥᱤ ᱠᱚ ᱴᱷᱮᱱ ᱵᱷᱚᱨᱟᱱᱤ ᱯᱨᱮᱨᱤᱛ ᱯᱟᱹᱣᱞᱩᱥᱟᱜ ᱪᱤᱴᱷᱤ ᱠᱷᱚᱱᱟᱜ᱾ ᱟᱯᱮ ᱫᱚ ᱠᱷᱨᱤᱥᱴ ᱛᱩᱞᱩᱡ ᱯᱮ ᱡᱤᱣᱮᱫ ᱵᱮᱨᱮᱫ ᱠᱷᱟᱱ, ᱪᱚᱴ ᱨᱮᱭᱟᱜ ᱠᱚ ᱵᱟᱨᱮ ᱧᱟᱢ ᱵᱟᱲᱟᱭ ᱯᱮ, ᱚᱱᱮ ᱚᱠᱟᱨᱮ ᱠᱷᱨᱤᱥᱴ ᱫᱚ ᱤᱥᱥᱚᱨᱟᱜ ᱮᱛᱚᱢ ᱥᱮᱫ ᱨᱮᱭ ᱫᱩᱲᱩᱵ ᱟᱠᱟᱱ᱾ ᱪᱚᱴ ᱨᱮᱭᱟᱜ ᱠᱚ ᱢᱚᱱᱮᱭᱟᱜ ᱯᱮ, ᱚᱛ ᱨᱮᱭᱟᱜ ᱫᱚ ᱟᱞᱚ᱾ ᱮᱱᱛᱮ ᱟᱯᱮ ᱫᱚᱯᱮ ᱜᱚᱡ ᱮᱱᱟ ᱟᱨ ᱟᱯᱮᱭᱟᱜ ᱡᱤᱭᱚᱱ ᱱᱤᱛᱚᱜ ᱫᱚ ᱠᱷᱨᱤᱥᱴ ᱛᱩᱞᱩᱡ ᱤᱥᱥᱚᱨ ᱨᱮ ᱩᱠᱩ ᱟᱠᱟᱱ ᱛᱟᱯᱮᱭᱟ᱾ ᱠᱷᱨᱤᱥᱴ ᱟᱯᱮᱨᱮᱱ ᱡᱤᱭᱚᱱ ᱥᱚᱫᱚᱨ ᱞᱮᱱᱨᱮ, ᱟᱯᱮ ᱦᱚᱸ ᱩᱱᱤ ᱛᱩᱞᱩᱡ ᱢᱚᱦᱤᱢᱟᱣᱟᱱ ᱛᱮᱯᱮ ᱥᱚᱫᱚᱨᱚᱜᱼᱟ᱾ ᱚᱱᱟ ᱤᱭᱟᱹᱛᱮ ᱠᱟᱹᱭ ᱥᱮ ᱟᱹᱣᱤᱞᱚᱜ ᱠᱟᱱ ᱛᱟᱯᱮ ᱨᱤᱥ ᱫᱚ ᱜᱚᱡ ᱛᱟᱯᱮ᱾ ᱞᱚᱴ ᱜᱷᱩᱴᱤ ᱵᱤᱱ ᱱᱟᱯᱟᱭ, ᱵᱟᱹᱲᱤᱡ ᱥᱟᱱᱟ, ᱵᱟᱹᱲᱤᱡ ᱞᱟᱞᱚᱪ ᱟᱨ ᱟᱥᱚᱠᱟᱭᱛᱮ ᱫᱷᱚᱱ ᱞᱟᱞᱚᱪ, ᱚᱱᱮ ᱚᱱᱟ ᱫᱚ ᱵᱚᱸᱜᱟ ᱥᱮᱣᱟ ᱵᱟᱨᱟᱵᱟᱨᱤ ᱠᱟᱱ᱾ ᱛᱤᱥ ᱦᱚᱸ ᱟᱯᱮ ᱟᱯᱮ ᱟᱞᱚᱯᱮ ᱮᱯᱮᱨᱚᱜᱼᱟ᱾ ᱟᱯᱮ ᱫᱚ ᱮᱱᱛᱮ ᱢᱟᱨᱮ ᱦᱚᱲ ᱛᱮᱫ ᱩᱱᱤᱭᱟᱜ ᱠᱟᱹᱢᱤ ᱠᱚ ᱥᱩᱫᱷᱟᱹᱣ ᱛᱩᱫ ᱜᱤᱰᱤ ᱟᱠᱟᱫᱮᱭᱟ ᱟᱨ ᱱᱟᱣᱟ ᱦᱚᱲ ᱯᱮ ᱦᱚᱨᱚᱜ ᱟᱠᱟᱣᱟᱱᱟ᱾ ᱚᱱᱮ ᱩᱱᱤ ᱫᱚ ᱟᱡᱨᱮᱱ ᱥᱤᱥᱤᱨᱡᱟᱹᱣᱤᱭᱟᱜ ᱢᱩᱴᱷᱟᱹᱱ ᱞᱮᱠᱟᱛᱮ ᱱᱟᱣᱟ ᱟᱨᱚᱜ ᱛᱮ ᱥᱟᱹᱨᱤ ᱵᱟᱰᱟᱭ ᱚᱠᱨᱚᱢ ᱥᱮᱪᱮᱫ ᱞᱟᱦᱟᱜ ᱠᱟᱱ᱾ ᱟᱫᱚ ᱱᱚᱣᱟ ᱢᱩᱴᱷᱟᱹᱱ ᱨᱮ ᱡᱩᱣᱟᱹᱱᱤᱡ ᱟᱨ ᱡᱩᱫᱷᱤ, ᱠᱷᱟᱛᱱᱟ ᱟᱨ ᱵᱤᱱ ᱠᱷᱟᱛᱱᱟ, ᱚᱥᱚᱵᱷᱭᱚ ᱟᱨ ᱥᱩᱥᱤᱛᱷᱤᱭᱟᱹ ᱨᱮᱱ, ᱜᱩᱞᱟᱹᱢ ᱟᱨ ᱥᱩᱫᱷᱤᱱ ᱛᱟᱞᱟᱨᱮ ᱡᱟᱦᱟᱱ ᱵᱷᱮᱜᱟᱨ ᱫᱚ ᱵᱟᱹᱱᱩᱜ ᱟᱱᱟ᱾ ᱮᱠᱮᱱ ᱠᱷᱨᱤᱥᱴ ᱢᱮᱱᱟᱭᱟ᱾ ᱩᱱᱤ ᱫᱚ ᱥᱟᱱᱟᱢᱤᱡ ᱜᱮ ᱟᱨ ᱥᱟᱱᱟᱢᱟᱜ ᱨᱮ ᱢᱮᱱᱟᱭᱟ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱥᱚᱨ ᱮ ᱥᱟᱨᱦᱟᱣ ᱢᱟ᱾ ᱯᱨᱚᱵᱷᱩ ᱟᱯᱮ ᱥᱟᱶᱛᱮ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱞᱩᱠᱟᱥ ᱮ ᱚᱞ ᱟᱠᱟᱫ ᱞᱮᱠᱟ ᱵᱷᱟᱜᱮ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱜᱟᱫᱮᱞ ᱦᱚᱲ ᱠᱚ ᱢᱩᱫᱽ ᱨᱮᱱ ᱢᱤᱫ ᱦᱚᱲ ᱡᱤᱥᱩᱭ ᱢᱮᱛᱟᱫᱮᱭᱟ, ᱮ ᱜᱩᱨᱩ, ᱤᱧ ᱵᱚᱭᱦᱟ ᱢᱮᱛᱟᱭ ᱢᱮ, ᱡᱮᱢᱚᱱ ᱵᱟᱯᱩᱛᱤ ᱫᱷᱚᱱ ᱨᱮᱭᱟᱜ ᱦᱟᱹᱴᱤᱧᱟᱹᱧ᱾ ᱢᱮᱱᱠᱷᱟᱱᱮ ᱨᱚᱲ ᱨᱩᱣᱟᱹᱲ ᱟᱫᱮᱭᱟ, ᱮ ᱦᱳ, ᱟᱵᱮᱱ ᱨᱮᱱ ᱵᱤᱪᱟᱹᱨᱤᱡ ᱥᱮ ᱦᱟᱹᱴᱤᱧᱤᱡ ᱫᱚ ᱚᱠᱚᱭᱮ ᱴᱟᱨᱦᱟᱣ ᱟᱠᱟᱫᱤᱧᱟ? ᱠᱷᱟᱱ ᱦᱚᱲᱮ ᱢᱮᱛᱟᱫ ᱠᱚᱣᱟ, ᱢᱮᱱ ᱥᱚᱱᱛᱚᱨᱚᱜ ᱯᱮ ᱟᱨ ᱥᱟᱱᱟᱢ ᱞᱮᱠᱟᱱᱟᱜ ᱞᱚᱵᱽ ᱞᱟᱞᱚᱪ ᱠᱷᱚᱱ ᱥᱟᱦᱟᱲ ᱟᱠᱟᱱ ᱛᱟᱦᱮᱱ ᱯᱮ, ᱪᱮᱫᱟᱜ ᱡᱮ ᱦᱚᱲᱟᱜ ᱡᱤᱸᱜᱤ ᱫᱚ ᱢᱮᱱᱟᱜ ᱛᱟᱭᱟ ᱫᱷᱚᱱ ᱛᱮ ᱵᱟ ᱵᱟᱪᱚᱝ ᱨᱩᱠᱷᱤᱭᱟᱹᱜ ᱠᱟᱱ ᱛᱟᱭ, ᱚᱱᱟ ᱫᱚ ᱦᱟᱥᱮᱞ ᱵᱟᱥᱮᱞ ᱠᱟᱱ ᱨᱮᱦᱚᱸ᱾ ᱟᱫᱚ ᱢᱤᱫ ᱜᱚᱴᱮᱱ ᱯᱷᱮᱱᱮ ᱞᱟᱹᱭᱟᱫ ᱠᱚᱣᱟ, ᱢᱤᱫᱴᱮᱱ ᱠᱤᱥᱟᱹᱬ ᱦᱚᱲᱟᱜ ᱟᱹᱰᱤ ᱩᱛᱟᱹᱨ ᱟᱨᱡᱚᱱ ᱦᱩᱭᱮᱱᱟ᱾ ᱠᱷᱟᱱ ᱩᱱᱤ ᱫᱚᱭ ᱢᱚᱱᱮ ᱢᱚᱱᱮ ᱛᱮ ᱦᱩᱫᱤᱥ ᱮᱱᱟ, ᱪᱮᱫ ᱤᱧ ᱪᱮᱠᱟᱭᱟ? ᱟᱨᱡᱚᱱ ᱫᱷᱚᱱᱤᱧ ᱞᱟᱹᱜᱤᱫ ᱴᱷᱟᱹᱭ ᱢᱟ ᱵᱟᱹᱱᱩᱜ ᱛᱤᱧ᱾ ᱟᱫᱚᱭ ᱢᱮᱱᱣᱟᱱᱟ, ᱱᱚᱝᱠᱟᱭᱟᱹᱧ, ᱤᱧᱟᱜ ᱢᱩᱨᱟᱹᱭ ᱠᱷᱚᱱ ᱨᱟᱹᱯᱩᱫᱟ ᱟᱨ ᱟᱨᱛᱮᱫ ᱱᱟᱯᱨᱟᱣᱟᱜ ᱠᱷᱚᱱ ᱵᱮᱱᱟᱣᱟ᱾ ᱩᱱᱠᱩ ᱨᱮ ᱟᱨᱡᱚᱱ ᱟᱨ ᱫᱷᱚᱱᱤᱧ ᱫᱚᱦᱚ ᱡᱟᱨᱣᱟᱭ ᱛᱤᱧᱟᱹ ᱟᱨ ᱤᱧᱟᱜ ᱡᱤᱣᱤᱧ ᱢᱮᱛᱟᱭᱟ, ᱮ ᱡᱤᱣᱤ, ᱟᱭᱢᱟ ᱥᱮᱨᱢᱟ ᱞᱟᱹᱜᱤᱫ ᱫᱷᱚᱱᱮᱢ ᱡᱟᱨᱣᱟ ᱟᱠᱟᱱᱟ᱾ ᱢᱟ ᱡᱤᱨᱟᱹᱣ ᱡᱚᱝ ᱢᱮ, ᱡᱚᱢ ᱧᱩ ᱟᱨ ᱦᱟᱥᱮᱡ ᱥᱟᱠᱨᱮᱡᱚᱜ ᱢᱮ᱾ ᱢᱮᱱᱠᱷᱟᱱ ᱤᱥᱚᱨ ᱫᱚ ᱩᱱᱤᱭᱮ ᱢᱮᱛᱟᱫᱮᱭᱟ, ᱮ ᱞᱮᱞᱦᱟ, ᱛᱤᱦᱤᱧ ᱱᱚᱰᱮ ᱜᱮ ᱟᱢᱟᱜ ᱡᱤᱣᱤ ᱟᱢ ᱴᱷᱮᱱ ᱠᱷᱚᱱ ᱠᱷᱚᱡᱚᱜ ᱠᱟᱱᱟ᱾ ᱟᱫᱚ ᱟᱭᱢᱟ ᱡᱟᱨᱣᱟ ᱟᱠᱟᱫ ᱫᱚ ᱚᱠᱚᱭᱟᱜ ᱦᱩᱭᱩᱜᱼᱟ? ᱱᱚᱠᱚᱭ ᱱᱚᱝᱠᱟ ᱜᱮ ᱦᱟᱯᱮᱱ ᱦᱩᱭᱩᱜᱼᱟ᱾ ᱦᱚᱲ ᱡᱩᱫᱤ ᱤᱥᱚᱨ ᱥᱟᱢᱟᱝ ᱨᱮ ᱠᱤᱥᱟᱹᱲᱚᱜ ᱵᱚᱫᱚᱞ ᱛᱮ ᱟᱯᱱᱟᱨ ᱞᱟᱹᱜᱤᱫ ᱫᱷᱚᱱᱮ ᱡᱟᱨᱣᱟ ᱡᱚᱝᱟ᱾ ᱱᱚᱣᱟ ᱜᱮ ᱯᱨᱚᱵᱷᱩ ᱡᱤᱥᱩ ᱠᱷᱨᱤᱥᱴᱟᱜ ᱵᱷᱟᱜᱮ ᱥᱚᱢᱵᱟᱫ ᱫᱚ᱾ ᱮ ᱯᱨᱚᱵᱷᱩ, ᱟᱢᱟᱜ ᱥᱟᱨᱦᱟᱣ ᱦᱩᱭᱩᱜ ᱢᱟ᱾